ᱛᱮᱦᱮᱧ ᱟᱵᱚ ᱱᱩᱠᱩ ᱯᱮᱭᱟ ᱠᱩᱲᱤ ᱜᱤᱫᱽᱨᱟᱹ ᱵᱚ ᱧᱟᱢ ᱟᱠᱟᱫ ᱠᱚᱣᱟ᱾ ᱱᱩᱠᱩ ᱪᱮᱫ ᱡᱟᱦᱟᱸ ᱠᱚ ᱪᱤᱠᱟᱹ ᱟᱠᱟᱫᱼᱟ, ᱚᱱᱟ ᱠᱷᱟᱹᱛᱤᱨ ᱛᱮᱦᱮᱧ ᱡᱷᱚᱛᱚ ᱦᱚᱲ ᱠᱷᱚᱱ ᱟᱞᱟᱫᱟ ᱴᱷᱟᱶ ᱠᱚ ᱧᱟᱢ ᱟᱠᱟᱫ᱾ ᱟᱫᱚ ᱚᱱᱟ ᱫᱚ ᱦᱩᱭᱩᱜ ᱠᱟᱱᱟ, ᱛᱮᱦᱮᱧ ᱡᱮ ᱱᱚᱰᱮ ᱢᱟᱪᱮᱫ ᱥᱮᱪᱮᱫ ᱥᱟᱸᱜᱷᱟᱨ ᱟᱠᱷᱲᱟ ᱨᱮ ᱢᱤᱫᱴᱟᱝ ᱵᱤᱰᱟᱹᱣ ᱞᱮᱠᱟ ᱢᱤᱫᱴᱟᱝ ᱫᱟᱣ ᱮᱢᱟᱫ ᱠᱚ ᱛᱟᱦᱮᱸ ᱠᱟᱱ᱾ ᱟᱫᱚ ᱚᱱᱟ ᱫᱟᱣ ᱠᱷᱚᱱ ᱱᱩᱠᱩ ᱯᱮ ᱦᱚᱲ ᱡᱟᱹᱥᱛᱤ ᱠᱟᱭ ᱛᱮ ᱵᱷᱟᱹᱜᱤ ᱠᱚ ᱚᱞ ᱫᱟᱲᱮ ᱟᱠᱟᱣᱫᱟ᱾ ᱚᱱᱟ ᱠᱷᱟᱹᱛᱤᱨ ᱛᱮᱦᱮᱧ ᱱᱩᱠᱩᱣᱟᱜ ᱧᱩᱛᱩᱢ ᱱᱚᱰᱮ ᱵᱚ ᱧᱮᱞ ᱫᱟᱲᱮᱭᱟᱜ ᱠᱟᱱᱟ, ᱵᱟᱠᱷᱟᱱ ᱵᱚ ᱟᱸᱡᱚᱢᱮᱫ, ᱵᱟᱠᱷᱟᱱ ᱵᱚ ᱧᱮᱞ ᱫᱟᱲᱮᱭᱟᱠᱚ ᱠᱟᱱᱟ ᱱᱩᱠᱩ ᱫᱚ ᱯᱮ ᱦᱚᱲ᱾ ᱛᱚᱵᱮ ᱫᱚ ᱟᱠᱚᱣᱟᱜ ᱫᱚ ᱵᱮᱠᱛᱤᱜᱚᱛᱚ ᱟᱲᱟᱝ ᱠᱷᱚᱱ ᱵᱚ ᱟᱸᱡᱚᱢᱟ, ᱟᱠᱚ ᱱᱚᱣᱟ ᱦᱮᱯᱨᱟᱣ ᱨᱮ ᱚᱠᱟ ᱞᱮᱠᱟ ᱠᱩᱥᱤ ᱠᱚ ᱵᱩᱡᱷᱟᱹᱣ ᱠᱮᱜᱼᱟ ᱥᱮ ᱟᱨ ᱪᱮᱫ ᱞᱮᱠᱟ ᱠᱚ ᱵᱩᱡᱷᱟᱹᱣ ᱠᱮᱜᱼᱟ, ᱢᱤᱫ ᱵᱟᱨ ᱫᱚ ᱠᱟᱛᱷᱟ ᱠᱚ ᱞᱟᱹᱭᱟ, ᱧᱩᱛᱩᱢ ᱞᱟᱹᱭ ᱠᱟᱛᱮᱫ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱩᱠᱩᱢᱟᱨᱤ ᱦᱮᱢᱵᱨᱚᱢ᱾ ᱟᱨ ᱱᱚᱣᱟ ᱠᱩᱠᱞᱤ, ᱢᱟᱱᱮ, ᱤᱭᱟᱹᱨᱮ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ ᱟᱨ ᱚᱞ ᱨᱮᱦᱚᱸ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱪᱪᱷᱟ, ᱱᱚᱰᱮ ᱱᱚᱣᱟ ᱴᱷᱟᱶ ᱛᱮ ᱪᱮᱫ ᱠᱷᱟᱹᱛᱤᱨ ᱵᱤᱱ ᱦᱮᱡ ᱞᱮᱱᱟ? ᱱᱚᱣᱟ ᱴᱷᱟᱶ ᱛᱮᱫᱚ ᱱᱚᱣᱟ ᱟᱵᱚ ᱢᱟᱪᱮᱫ ᱠᱚ ᱞᱟᱹᱜᱤᱫ ᱡᱮ ᱥᱮᱪᱮᱫ ᱥᱟᱸᱜᱷᱟᱨ ᱦᱩᱭᱩᱜ ᱠᱟᱱ ᱫᱚ, ᱚᱱᱟ ᱠᱷᱟᱹᱛᱤᱨ ᱵᱤᱱ ᱦᱮᱡ ᱞᱮᱱᱟ? ᱟᱠᱷᱲᱟ ᱦᱮᱡ ᱠᱷᱟᱹᱛᱤᱨ ᱞᱤᱧ ᱦᱮᱡ ᱟᱠᱟᱱᱟ᱾ ᱟᱪᱪᱷᱟ᱾ ᱱᱚᱰᱮ ᱢᱟᱪᱮᱫᱚᱜ ᱞᱟᱹᱜᱤᱫ ᱪᱮᱫ ᱞᱮᱠᱟ ᱥᱮᱪᱮᱫ ᱧᱟᱢᱚᱜᱼᱟ, ᱚᱱᱟ ᱥᱮᱪᱮᱫ ᱞᱟᱹᱜᱤᱫ ᱞᱤᱧ ᱪᱮᱥᱴᱟ ᱟᱠᱟᱫᱼᱟ᱾ ᱟᱪᱪᱷᱟ, ᱚᱞ ᱪᱤᱠᱤ ᱛᱮ ᱴᱤᱪᱟᱨᱚᱜ ᱞᱟᱹᱜᱤᱫ ᱴᱨᱮᱱᱤᱝ, ᱡᱷᱚᱛᱚ ᱦᱚᱲ ᱵᱚᱱ ᱵᱟᱲᱟᱭ ᱫᱟᱲᱮᱭᱟᱜ ᱢᱟ, ᱚᱱᱟ ᱞᱟᱹᱜᱤᱫ ᱵᱤᱱ ᱦᱮᱡ ᱞᱮᱱᱟ, ᱢᱟᱱᱮ ᱦᱳᱭ᱾ ᱤᱱᱟᱹ ᱛᱟᱭᱱᱚᱢ? ᱦᱳᱭ, ᱟᱹᱵᱤᱱᱟᱜ ᱧᱩᱛᱩᱢ? ᱡᱚᱦᱟᱨ ᱜᱮ, ᱤᱧᱟᱹᱜ ᱧᱩᱛᱩᱢ ᱦᱩᱭᱩᱜ ᱠᱟᱱᱟ ᱨᱟᱱᱤᱠᱟ ᱢᱩᱨᱢᱩ᱾ ᱤᱧ ᱱᱚᱣᱟ ᱢᱟᱪᱮᱫ ᱥᱮᱪᱮᱫ ᱥᱟᱸᱜᱷᱟᱨ ᱨᱮ ᱵᱷᱟᱜᱽ ᱞᱟᱹᱜᱤᱫ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱢᱟᱱᱮ, ᱤᱧ ᱛᱮᱦᱮᱧ ᱱᱚᱰᱮ ᱠᱷᱚᱱᱤᱧ ᱥᱮᱪᱮᱫ ᱠᱟᱛᱮᱧ ᱪᱟᱞᱟᱜᱼᱟ, ᱤᱧ ᱥᱟᱶᱛᱮ ᱟᱨ 10 ᱡᱚᱱ ᱜᱤᱫᱽᱨᱟᱹ ᱪᱮᱫ ᱞᱮᱠᱟᱨᱤᱧ ᱪᱮᱫ ᱫᱟᱲᱮ ᱟᱠᱚᱣᱟ, ᱤᱧ ᱨᱤᱠᱟᱹᱭᱟ ᱟᱨ ᱟᱹᱰᱤ ᱠᱩᱥᱤᱧ ᱵᱩᱡᱷᱟᱹᱣᱟ᱾ ᱟᱪᱪᱷᱟ, ᱟᱹᱵᱤᱱ ᱚᱠᱟ ᱚᱞ ᱤᱛᱩᱱ ᱟᱥᱲᱟ ᱠᱷᱚᱱ ᱵᱤᱱ ᱦᱮᱡ ᱟᱠᱟᱱᱟ? ᱯᱚᱨᱟᱭᱱᱤ ᱚᱞ ᱤᱛᱩᱱ ᱟᱥᱲᱟ᱾ ᱟᱪᱪᱷᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱛᱚᱵᱮ ᱵᱤᱴᱤ, ᱟᱹᱵᱤᱱ? ᱟᱹᱞᱤᱧᱟᱜ ᱧᱩᱛᱩᱢ ᱫᱚ ᱚᱱᱩᱯᱚᱢᱟ ᱢᱟᱹᱡᱷᱤ ᱟᱨ ᱱᱚᱰᱮ ᱢᱟᱱᱮ ᱟᱹᱞᱤᱧ ᱱᱚᱣᱟ ᱥᱟᱱᱛᱟᱲᱤ ᱥᱮᱪᱮᱫ, ᱢᱟᱱᱮ, ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱟᱹᱰᱤᱜᱟᱱ ᱤᱱᱴᱟᱨᱮᱥᱴ ᱦᱚᱸ ᱛᱟᱦᱮᱸ ᱞᱮᱱ ᱛᱟᱹᱞᱤᱧᱟ ᱡᱮ ᱟᱹᱞᱤᱧ ᱢᱤᱫᱴᱮᱡ ᱴᱤᱪᱟᱨ ᱞᱤᱧ ᱦᱩᱭᱩᱜᱼᱟ᱾ ᱟᱨ ᱚᱞᱨᱮᱰᱤ ᱟᱹᱞᱤᱧ, ᱢᱟᱱᱮ, ᱡᱮᱱᱟᱨᱮᱞ ᱛᱮᱞᱤᱧ ᱥᱤᱴᱤᱭᱮᱫᱼᱟ, ᱛᱚ ᱟᱹᱞᱤᱧ ᱞᱤᱧ ᱵᱷᱟᱹᱵᱤ ᱠᱮᱫᱼᱟ ᱡᱮ ᱥᱟᱱᱛᱟᱲ ᱨᱮᱦᱚᱸ ᱠᱤᱪᱷᱩ ᱚᱞ ᱪᱤᱠᱤ ᱛᱮᱦᱚᱸ ᱴᱤᱪᱟᱨ ᱞᱮᱠᱷᱟᱱ ᱟᱨ ᱠᱟᱹᱴᱤᱡ ᱵᱷᱟᱹᱞᱟᱹᱭ ᱦᱩᱭᱩᱜᱼᱟ, ᱚᱱᱟ ᱤᱫᱤ ᱠᱟᱛᱮ ᱜᱮ᱾ ᱟᱪᱪᱷᱟ, ᱟᱹᱵᱤᱱ ᱫᱚ ᱚᱠᱟ ᱚᱞ ᱤᱛᱩᱱ ᱟᱥᱲᱟ ᱠᱷᱚᱱ ᱵᱤᱱ ᱱᱚᱰᱮ ᱚᱞ ᱪᱤᱠᱤ ᱴᱨᱮᱱᱤᱝ ᱦᱟᱛᱟᱣ ᱵᱤᱱ ᱦᱮᱡ ᱞᱮᱱᱟ? ᱢᱟᱱᱮ, ᱟᱹᱞᱤᱧ ᱱᱚᱰᱮ ᱜᱮᱞᱤᱧ ᱚᱞᱚᱜ ᱠᱟᱱᱟ᱾ ᱢᱟᱱᱮ, ᱯᱚᱨᱟᱭᱱᱤ, ᱯᱚᱨᱟᱭᱱᱤ ᱚᱞ ᱤᱛᱩᱱ ᱟᱥᱲᱟ᱾ ᱯᱚᱨᱟᱭᱱᱤ ᱚᱞ ᱤᱛᱩᱱ ᱟᱥᱲᱟ, ᱠᱩᱸᱣᱟᱨᱯᱟᱲ᱾ ᱟᱪᱪᱷᱟ, ᱟᱹᱰᱤ ᱟᱹᱰᱤ ᱥᱟᱨᱦᱟᱣ᱾ ᱡᱟᱭᱦᱳᱠ, ᱱᱩᱠᱩ ᱞᱟᱹᱜᱤᱫ ᱢᱤᱫᱴᱟᱝ ᱛᱷᱟᱭᱚ ᱡᱳᱨᱫᱟᱨ ᱦᱩᱭᱩᱜᱼᱟ᱾ ᱡᱟᱭᱦᱳᱠ, ᱱᱩᱠᱩ ᱟᱯᱮ ᱵᱷᱤᱛᱤᱨ ᱠᱷᱚᱱ ᱠᱟᱹᱴᱤᱡ ᱢᱟᱲᱟᱝ ᱥᱮᱫ ᱠᱚ ᱪᱟᱞᱟᱣ ᱟᱠᱟᱱᱟ, ᱟᱨ ᱡᱟᱦᱟᱸᱭ ᱠᱷᱚᱱ ᱟᱯᱮ ᱛᱟᱭᱱᱚᱢ ᱠᱟᱱᱟ, ᱢᱚᱱᱮ ᱟᱞᱚᱯᱮ ᱢᱚᱠᱚᱧ ᱛᱟᱯᱮᱭᱟ᱾ ᱟᱯᱮ ᱦᱚᱸ ᱱᱩᱠᱩ ᱛᱟᱭᱱᱚᱢ ᱛᱟᱭᱱᱚᱢ ᱛᱮ ᱚᱠᱟ ᱞᱮᱠᱟ ᱛᱮᱯᱮ ᱢᱟᱲᱟᱝ ᱪᱟᱞᱟᱜᱼᱟ, ᱚᱱᱟ ᱯᱮ ᱨᱤᱠᱟᱹᱭᱟ ᱟᱹᱱᱤᱡ᱾ ᱛᱮᱦᱮᱧ ᱡᱮ ᱛᱟᱭᱱᱚᱢ ᱟᱠᱟᱱᱟᱭ ᱩᱵᱟᱹ ᱞᱮᱠᱟᱱ ᱦᱚᱲ, ᱮᱱᱟᱝ ᱠᱟᱹᱦᱱᱤ ᱞᱤᱧ ᱞᱟᱹᱭ ᱠᱮᱫ ᱞᱮᱠᱟ ᱡᱮ ᱵᱟᱨᱚᱢᱵᱟᱨ ᱮ ᱯᱷᱮᱞ ᱟᱠᱟᱱᱟ᱾ ᱟᱨ ᱚᱱᱟ ᱢᱮᱱᱛᱮ ᱫᱚ ᱵᱟᱝᱟ ᱡᱮ ᱤᱧ ᱯᱚᱨᱚᱵᱚᱨᱛᱤ ᱤᱭᱟᱹ ᱨᱮ ᱟᱨ ᱢᱟᱲᱟᱝ ᱥᱮᱫ ᱨᱮ ᱵᱟᱹᱧ ᱨᱤᱠᱟᱹᱭᱟ, ᱚᱱᱠᱟ ᱫᱚ ᱩᱭᱦᱟᱹᱨ ᱟᱞᱚ ᱟᱹᱜᱩᱭ ᱢᱟ᱾ ᱛᱚ ᱟᱨᱦᱚᱸ ᱯᱚᱨᱚᱵᱚᱨᱛᱤ ᱠᱟᱹᱢᱤ ᱦᱚᱨᱟ ᱨᱮ ᱡᱟᱦᱟᱸ ᱞᱮᱠᱟ ᱫᱟᱣ ᱧᱟᱢᱚᱜ ᱠᱷᱟᱱ ᱡᱷᱚᱛᱚ ᱦᱚᱲ ᱫᱟᱣ ᱵᱚ ᱤᱫᱤᱭᱟ᱾ ᱱᱚᱣᱟ ᱜᱮ ᱦᱩᱭᱩᱜ ᱠᱟᱱᱟ ᱟᱹᱰᱤ ᱱᱟᱯᱟᱭ ᱩᱭᱦᱟᱹᱨ, ᱡᱷᱚᱛᱚ ᱦᱚᱲ ᱵᱚ ᱫᱚᱦᱚᱭ ᱢᱟ᱾ ᱢᱟ ᱛᱚᱵᱮ ᱡᱚᱦᱟᱨ᱾ ᱤᱱᱟᱹᱜᱮ᱾